ᱱᱚᱝᱠᱟ ᱫᱚ ᱛᱤᱥ ᱦᱚᱸ ᱵᱟᱭ ᱦᱩᱭ ᱠᱟᱱᱟ᱾ ᱧᱮᱞ ᱯᱮ, ᱮᱱᱮᱡ ᱵᱟᱠᱷᱨᱟ ᱪᱮᱫ ᱠᱚ ᱥᱮᱠᱨᱤᱯᱷᱟᱭᱤᱥ ᱮᱜᱼᱟ, ᱢᱮᱠᱟᱯ ᱠᱚ ᱥᱮᱠᱨᱤᱯᱷᱟᱭᱤᱥ ᱮᱜᱼᱟ᱾ ᱤᱧ ᱫᱚ ᱵᱟᱹᱧ ᱥᱮᱠᱨᱤᱯᱷᱟᱭᱤᱥ ᱮᱜᱼᱟ᱾ ᱟᱡ ᱫᱚ ᱵᱤᱱᱟᱹ ᱢᱮᱠᱟᱯ ᱛᱮᱫᱚ ᱵᱟᱭ ᱥᱮᱱᱚᱜ ᱠᱟᱱᱟ ᱥᱮᱱᱚᱜ᱾ ᱟᱨᱮ, ᱦᱟᱢᱞᱟ, ᱦᱟᱢᱞᱟ, ᱦᱟᱢᱞᱟ᱾ ᱵᱟᱨ ᱦᱚᱲ ᱛᱮ ᱟᱠᱨᱚᱢᱚᱱ ᱦᱩᱭ ᱠᱟᱱᱟ᱾ ᱪᱚᱞᱚ, ᱪᱚᱞᱚ, ᱪᱚᱞᱚ᱾ ᱤᱧ ᱱᱤᱛᱚᱜ ᱱᱚᱰᱮ ᱡᱚᱛᱟᱧ ᱫᱚᱦᱚᱭᱮᱜᱼᱟ ᱱᱟᱦᱟᱜ᱾ ᱤᱧᱟᱹᱜ ᱡᱚᱛᱟ ᱱᱚᱣᱟ ᱪᱤᱱᱦᱟᱹᱣ ᱠᱟᱜ ᱯᱮ, ᱚᱠᱟ ᱫᱚ ᱠᱩᱢᱵᱽᱲᱩ ᱟᱠᱟᱫ, ᱮᱱᱠᱷᱟᱱ ᱪᱟᱵᱟᱭᱮᱱᱟ ᱥᱚᱵ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱟ ᱦᱟᱸᱥᱫᱟ᱾ ᱫᱷᱩᱣᱟᱹ ᱠᱟᱛᱮ ᱯᱷᱨᱮᱥ ᱮᱱᱟᱹᱧ ᱟᱨ ᱱᱚᱝᱠᱟ ᱠᱚᱥᱴᱤᱭᱩᱢ ᱤᱧ ᱦᱚᱨᱚᱜ ᱟᱠᱟᱫᱟ, ᱧᱮᱞ ᱯᱮ᱾ ᱟᱨ ᱮᱠᱞᱟ ᱛᱮ ᱥᱩᱴ ᱤᱧ ᱥᱮ ᱱᱚᱝᱠᱟ ᱱᱩᱭ ᱱᱚᱝᱠᱟ᱾ ᱟᱨ ᱱᱚᱣᱟ ᱫᱚ ᱱᱟᱣᱟ ᱫᱚᱛᱚᱧ ᱠᱤᱨᱤᱧ ᱟᱠᱟᱫᱼᱟ᱾ ᱟᱨ ᱱᱚᱣᱟ ᱫᱚ ᱛᱤᱧ ᱠᱟᱪᱟ, ᱦᱟᱯᱩ ᱵᱷᱟᱭ ᱛᱟᱠᱚ ᱵᱟᱯᱞᱟ ᱨᱮᱠᱚ ᱮᱢᱟᱫᱤᱧ ᱛᱟᱦᱮᱸᱫ᱾ ᱱᱚᱰᱮ ᱠᱷᱚᱱ ᱪᱮᱫ ᱠᱚᱭᱛᱷᱚ ᱠᱚ ᱪᱮ ᱪᱮᱫ ᱠᱚ ᱧᱩᱨᱩᱜ ᱠᱟᱱᱟ᱾ ᱟᱨ ᱦᱤᱞᱤ ᱫᱟᱠᱟᱭ ᱞᱩ ᱟᱠᱟᱫᱤᱧᱟ, ᱢᱮᱛᱟᱹᱧᱟ, "ᱡᱚᱢ ᱢᱮ, ᱵᱤᱨᱭᱟᱱᱤᱧ ᱡᱚᱢ ᱟᱠᱟᱫᱼᱟ, ᱟᱨᱦᱚᱸ ᱫᱟᱠᱟ ᱚᱠᱚᱭ ᱡᱚᱢᱟ?" ᱛᱚ ᱦᱟᱹᱠᱩ ᱠᱚ ᱩᱛᱩ ᱟᱠᱟᱫ ᱠᱚᱣᱟ, ᱠᱟᱹᱴᱤᱡ ᱦᱟᱹᱠᱩ, ᱛᱚ ᱡᱚᱢ ᱛᱚᱨᱟᱭᱟᱹᱧ᱾ ᱤᱧ ᱡᱚᱢ ᱥᱟᱱᱟᱧ ᱜᱮᱭᱟ, ᱡᱚᱢ ᱠᱟᱹᱡ ᱮᱱᱮᱡ ᱠᱚᱛᱮ ᱯᱟᱪᱮᱫ ᱤᱧ ᱞᱟᱸᱜᱟᱜᱼᱟ, ᱚᱱᱟ ᱠᱷᱟᱹᱛᱤᱨ᱾ ᱠᱚᱨᱚᱱ ᱵᱟᱠᱷᱨᱟ ᱠᱟᱪᱟ ᱯᱟᱱᱛᱮ ᱦᱩᱭᱩᱜ ᱠᱟᱱᱟ᱾ ᱟᱨ ᱪᱮᱫ ᱟᱡᱟᱜ ᱠᱟᱪᱟ ᱜᱮ ᱵᱮᱥ ᱧᱮᱞᱚᱜ ᱠᱟᱱᱟ, ᱤᱧᱟᱹᱜ ᱢᱟ ᱱᱚᱜᱼᱚᱭ᱾ ᱤᱧ ᱫᱮ, ᱵᱚᱫᱚᱞ ᱟᱞᱟᱝ ᱢᱟ᱾ ᱤᱧ ᱫᱚ ᱵᱟᱝ, ᱟᱯᱮ ᱟᱹᱰᱤ ᱪᱚᱠ ᱧᱮᱞᱚᱜ ᱠᱟᱱᱟ᱾ ᱢᱟ ᱞᱚᱜᱚᱱ ᱠᱟᱪᱟᱜ ᱢᱮ, ᱛᱤᱱ ᱡᱚᱠᱷᱟ ᱟᱹᱭᱩᱵ ᱪᱟᱵᱟᱭᱮᱱᱟ, ᱛᱤᱱ ᱡᱚᱠᱷᱟ ᱪᱚ ᱮᱱᱮᱡ ᱱᱟᱦᱟᱜ ᱞᱮ ᱥᱮᱱᱚᱜ, ᱧᱩᱛ ᱨᱮ ᱱᱟᱦᱟᱜ ᱮᱱᱮᱡ ᱢᱮ᱾ ᱱᱚᱣᱟ ᱦᱟᱺᱰᱤ ᱡᱚᱛᱚ ᱦᱚᱲ ᱠᱟᱪᱟ ᱠᱟᱛᱮᱧ ᱪᱟᱞᱟᱜᱼᱟ᱾ ᱡᱟᱦᱟᱸ ᱴᱷᱮᱱ ᱜᱮ ᱴᱷᱤᱠ ᱜᱮᱭᱟ᱾ ᱦᱟᱸᱰᱮ ᱞᱤᱢᱚᱱ ᱛᱟᱹᱠᱤᱱ ᱴᱷᱮᱱ ᱪᱟᱞᱟᱣ ᱞᱮᱱ ᱜᱮ ᱤᱧ ᱫᱚ᱾ ᱚᱸᱰᱮᱧ ᱥᱟᱢᱵᱟᱣᱟ᱾ ᱛᱚ ᱚᱰᱚᱠᱚᱜ ᱠᱟᱱᱟ ᱱᱟᱦᱟᱜ, ᱟᱠᱚ ᱫᱚ ᱥᱠᱩᱴᱤ ᱛᱮ ᱱᱟᱦᱟᱜ ᱠᱚ ᱥᱮᱱᱚᱜ᱾ ᱠᱚᱨᱚᱱᱮ ᱵᱟᱹᱜᱤ ᱦᱚᱴᱚ ᱟᱹᱫᱤᱧᱟ ᱱᱟᱦᱟᱜ, ᱟᱠᱚ ᱵᱟᱭᱤᱠ ᱛᱮᱠᱚ ᱥᱮᱱᱚᱜ ᱠᱟᱱᱟ, ᱤᱧᱟᱹᱜ ᱜᱟᱹᱰᱤ ᱱᱟᱦᱟᱜ ᱛᱟᱭᱚᱢ ᱥᱮᱫ ᱠᱷᱚᱱ ᱦᱤᱡᱩᱜ ᱠᱟᱱᱟ, ᱛᱟᱺᱜᱤ ᱟᱠᱟᱫᱤᱧ᱾ ᱟᱨ ᱠᱟᱪᱟ ᱠᱟᱪᱟ ᱠᱟᱛᱮ ᱪᱮᱫ ᱞᱮᱠᱟ ᱧᱮᱞᱚᱜ ᱠᱟᱹᱱᱟᱹᱧ, ᱠᱚᱢᱮᱱᱴ ᱠᱟᱛᱮ ᱞᱟᱹᱭᱟᱹᱧ ᱯᱮ ᱱᱟᱦᱟᱜ᱾ ᱠᱟᱪᱟ ᱠᱟᱛᱮ ᱪᱮᱫ ᱞᱮᱠᱟ ᱧᱮᱞᱚᱜ ᱠᱟᱹᱱᱟᱹᱧ, ᱚᱱᱟ ᱠᱚᱢᱮᱱᱴ ᱟᱹᱧ ᱯᱮ ᱱᱟᱦᱟᱜ᱾ ᱟᱹᱰᱤ ᱫᱤᱱ ᱯᱚᱨᱮ, ᱵᱟᱯᱞᱟ ᱨᱮ ᱱᱚᱣᱟ ᱠᱟᱪᱟ ᱫᱚᱠᱚ ᱮᱢᱟᱫᱤᱧ ᱛᱟᱦᱮᱸᱫ, ᱵᱟᱹᱧ ᱦᱚᱨᱚᱜ ᱞᱮᱜᱼᱟ, ᱛᱟᱨᱯᱚᱨᱮ ᱫᱚᱦᱚ ᱞᱮᱜᱼᱟᱹᱧ, ᱛᱮᱦᱮᱧ ᱤᱧ ᱦᱚᱨᱚᱜ ᱟᱠᱟᱫᱼᱟ᱾ ᱟᱨ ᱛᱤᱱ ᱡᱚᱠᱷᱚᱱ ᱜᱟᱹᱰᱤ ᱦᱤᱡᱩᱜᱼᱟ, ᱚᱞᱨᱮᱰᱤ 6:30, 4:30 ᱦᱩᱭᱮᱱᱟ ᱱᱟᱦᱟᱜ᱾ ᱟᱨ 6ᱴᱟ ᱛᱮ ᱢᱟ ᱱᱟᱦᱟᱜ ᱟᱹᱭᱩᱵᱚᱜᱼᱟ ᱱᱟᱦᱟᱜ᱾ ᱠᱟᱹᱴᱤᱡ ᱜᱟᱱ ᱮᱱᱮᱡ ᱵᱟᱲᱟ ᱧᱚᱜ ᱠᱟᱛᱮ ᱦᱤᱡᱩᱜ ᱦᱩᱭᱩᱜᱼᱟ᱾ ᱟᱨ ᱢᱟᱱᱮ ᱠᱩᱲᱤᱭᱟᱜ ᱠᱟᱛᱷᱟ ᱵᱟᱰᱟᱭ ᱜᱮᱭᱟ ᱯᱮ, ᱢᱮᱠᱟᱯ ᱨᱮ ᱴᱟᱭᱤᱢ ᱠᱚ ᱤᱫᱤᱭᱟ, ᱚᱱᱟ ᱠᱷᱟᱹᱛᱤᱨ ᱟᱹᱰᱤ ᱜᱷᱟᱹᱲᱤᱡ ᱞᱟᱜᱟᱜ ᱠᱟᱱᱟ᱾ ᱛᱚ ᱜᱟᱹᱰᱤ ᱛᱤᱧ ᱛᱤᱱᱟᱹᱜ ᱥᱟᱺᱜᱤᱧ ᱨᱮ ᱱᱟᱦᱟᱜ ᱢᱮᱱᱟᱜᱼᱟ, ᱧᱮᱞ ᱦᱟᱛᱟᱲ ᱯᱮ ᱱᱟᱦᱟᱜ ᱵᱞᱚᱜ᱾ ᱮᱱᱟᱝ ᱠᱷᱚᱱ ᱨᱮᱰᱤ ᱨᱮᱰᱤᱧ ᱢᱮᱛᱟ ᱠᱚ ᱠᱟᱱᱟ, ᱟᱹᱣᱨᱤ ᱠᱚ ᱨᱮᱰᱤᱜᱼᱟ᱾ 3ᱴᱟ ᱨᱮ ᱚᱰᱚᱠᱚᱜ ᱠᱟᱛᱷᱟ, 5ᱴᱟ ᱵᱟᱡᱟᱜ ᱞᱟᱹᱜᱤᱫ ᱟᱹᱣᱨᱤ ᱠᱚ ᱦᱤᱡᱩᱜᱼᱟ᱾ ᱟᱨ ᱜᱟᱹᱰᱤ ᱛᱤᱧ ᱦᱮᱡ ᱮᱱᱟ ᱱᱟᱦᱟᱜ, ᱟᱨ ᱥᱮᱱᱚᱜ ᱠᱟᱱᱟ ᱱᱤᱛᱚᱝ ᱰᱚᱞᱤ ᱴᱷᱮᱱ, ᱰᱚᱞᱤ ᱛᱟᱠᱚᱣᱟᱜ ᱨᱩᱢ᱾ ᱪᱮᱫᱟᱜ ᱥᱮ ᱚᱸᱰᱮ ᱟᱠᱚ ᱡᱚᱛᱚ ᱦᱚᱲ ᱢᱮᱱᱟᱜ ᱠᱚᱣᱟ, ᱩᱱᱠᱩ ᱞᱟᱫᱮ ᱠᱚᱣᱟᱹᱧ᱾ ᱟᱹᱣᱨᱤ ᱠᱚ ᱥᱟᱯᱲᱟᱣ ᱦᱩᱭᱩᱜ ᱜᱮᱭᱟ᱾ ᱪᱮᱫ ᱞᱮᱠᱟ ᱠᱚ ᱥᱟᱡᱟᱜ ᱠᱟᱱᱟ ᱧᱮᱞ ᱧᱚᱜ ᱠᱚᱣᱟᱹᱧ ᱥᱮᱱ ᱠᱟᱛᱮ ᱛᱤᱱᱟᱹᱜ ᱜᱷᱟᱹᱲᱤᱡ᱾ ᱢᱟᱱᱮ 3ᱴᱟ ᱠᱷᱚᱱ ᱞᱚᱱᱰᱨᱤ ᱛᱮ ᱥᱮᱱ ᱞᱮᱱᱟ ᱞᱩᱜᱽᱲᱤ ᱟᱹᱜᱩ, ᱱᱤᱛᱚᱝ ᱫᱷᱟᱹᱵᱤᱡ ᱱᱟᱦᱟᱜ ᱟᱹᱣᱨᱤᱭᱟ᱾ ᱟᱨ ᱤᱧ ᱢᱟ ᱯᱷᱟᱴᱟᱯᱷᱟᱴ ᱫᱤᱱ ᱥᱟᱨᱟ ᱨᱮ ᱛᱤᱱᱟᱹᱜ ᱠᱟᱹᱢᱤ ᱛᱟᱦᱮᱸ ᱛᱤᱧ ᱛᱟᱦᱮᱸ ᱞᱮᱱᱟ, ᱚᱱᱟ ᱠᱚ ᱪᱟᱵᱟ ᱠᱟᱛᱮ ᱟᱨᱦᱚᱸ ᱱᱤᱛᱚᱜ ᱥᱮᱱᱚᱜ ᱠᱟᱹᱱᱟᱹᱧ, ᱟᱨᱦᱚᱸ ᱧᱤᱫᱟᱹ ᱱᱟᱦᱟᱜ ᱠᱳᱞᱠᱟᱛᱟᱧ ᱨᱩᱣᱟᱹᱲᱟ᱾ ᱟᱨ ᱵᱟᱦᱟ ᱵᱚᱸᱜᱟ ᱱᱚᱰᱮ ᱫᱚ ᱯᱷᱟᱥᱴ ᱴᱟᱭᱤᱢ ᱜᱮ ᱱᱟᱦᱟᱜ ᱥᱮᱱᱚᱜ ᱠᱟᱹᱱᱟᱹᱧ ᱱᱟᱦᱟᱜ ᱵᱟᱦᱟ ᱵᱚᱸᱜᱟ ᱫᱚ, ᱢᱚᱛᱞᱚᱵ ᱰᱩᱠᱨᱟ ᱵᱟᱦᱟ ᱵᱚᱸᱜᱟ ᱫᱚ᱾ ᱟᱨ ᱫᱤᱥᱚᱢ ᱡᱟᱦᱮᱨ ᱠᱚ ᱢᱮᱱᱟ, ᱛᱚ ᱧᱮᱞ ᱞᱮᱜᱮ ᱵᱚᱱ ᱪᱮᱫ ᱞᱮᱠᱟ ᱵᱟᱦᱟ ᱵᱚᱸᱜᱟ ᱦᱩᱭᱩᱜ ᱠᱟᱱᱟ᱾ ᱟᱨ ᱚᱠᱚᱭ ᱠᱚ ᱰᱩᱠᱨᱟ ᱠᱷᱚᱱ ᱢᱮᱱᱟᱜ ᱯᱮᱭᱟ, ᱟᱹᱰᱤ ᱜᱟᱱ ᱦᱚᱲ ᱱᱟᱦᱟᱜ ᱠᱚ ᱛᱟᱺᱜᱤ ᱟᱠᱟᱫ ᱛᱤᱧᱟ, ᱢᱮᱱᱟᱜ ᱠᱚ ᱦᱤᱡᱩᱜ ᱠᱟᱱᱟᱢ ᱥᱮ ᱦᱤᱡᱩᱜ ᱠᱟᱱᱟ ᱠᱚ, ᱦᱚᱸ ᱦᱤᱡᱩᱜ ᱠᱟᱹᱱᱟᱹᱧ ᱱᱟᱦᱟᱜ᱾ ᱛᱚ ᱮᱠᱥᱟᱭᱤᱴᱢᱮᱱᱴ ᱛᱤᱧ ᱢᱮᱱᱟᱜ ᱜᱮᱭᱟ ᱱᱟᱦᱟᱜ᱾ ᱛᱚ ᱧᱮᱞ ᱞᱮᱜᱮ ᱵᱚᱱ ᱛᱤᱱᱟᱹᱜ ᱨᱟᱹᱥᱠᱟᱹ ᱦᱩᱭᱩᱜ ᱠᱟᱱᱟ᱾ ᱮᱠᱪᱩᱭᱮᱞᱤ ᱢᱤᱫᱴᱟᱝ ᱡᱤᱱᱤᱥ ᱵᱟᱯᱮ ᱯᱚᱭᱮᱱᱴ ᱞᱮᱜᱼᱟ ᱠᱤ ᱫᱚᱛᱚ ᱵᱚᱫᱚᱞ ᱠᱮᱜ ᱟᱹᱧ᱾ ᱪᱮᱫᱟᱜ ᱤᱧ ᱵᱚᱫᱚᱞ ᱠᱮᱜᱼᱟ? ᱚᱱᱟ ᱫᱚᱛᱚ ᱱᱟᱣᱟ ᱜᱮ ᱛᱟᱦᱮᱸᱧ ᱠᱤᱨᱤᱧ ᱞᱮᱜᱼᱟ, ᱢᱮᱱᱠᱷᱟᱱ ᱵᱮᱥ ᱵᱟᱭ ᱵᱩᱡᱷᱟᱹᱜ ᱠᱟᱱ ᱛᱟᱦᱮᱸᱫ᱾ ᱠᱟᱪᱟ ᱥᱟᱞᱟᱜ ᱛᱮ ᱦᱳᱣᱟᱭᱤᱴ ᱠᱟᱞᱟᱨ ᱠᱟᱨᱚᱱ ᱢᱮᱱ ᱠᱮᱜᱼᱟ ᱵᱮᱥ ᱵᱩᱡᱷᱟᱹᱜᱼᱟ, ᱛᱚ ᱱᱚᱣᱟᱧ ᱦᱚᱨᱚᱜ ᱠᱮᱜᱼᱟ᱾ ᱥᱳ ᱟᱨ ᱱᱤᱛᱚᱝ ᱣᱮᱴ ᱟᱠᱟᱫ ᱜᱤᱭᱟᱹᱧ, ᱣᱮᱴ ᱟᱠᱟᱫ ᱠᱚᱣᱟᱹᱧ ᱰᱚᱞᱤ ᱛᱟᱠᱚ ᱟᱠᱚᱣᱟᱜ ᱨᱩᱢ ᱴᱷᱮᱱ᱾ ᱟᱨ ᱱᱤᱛᱚᱝ ᱠᱚ ᱚᱰᱚᱠᱚᱜᱼᱟ ᱱᱟᱦᱟᱜ, ᱥᱮᱱᱚᱜ ᱟᱞᱮ ᱱᱟᱦᱟᱜ᱾ ᱟᱨ ᱢᱮᱱᱮᱫ ᱛᱟᱦᱮᱸᱫ ᱥᱮ ᱞᱮᱴ ᱧᱚᱜ ᱜᱮᱭᱟ ᱠᱚ, ᱠᱤᱱᱛᱩ ᱥᱟᱡᱟᱣ ᱵᱟᱲᱟ ᱛᱚ ᱣᱮᱴ ᱞᱮᱠᱚ ᱛᱤᱱ ᱨᱮᱠᱚ ᱚᱰᱚᱠᱚᱜ ᱠᱟᱱᱟ᱾ ᱟᱨ ᱛᱮᱦᱮᱧ ᱫᱚ ᱯᱟᱞᱮ ᱱᱤᱛ ᱫᱚ ᱪᱚ ᱟᱹᱭᱩᱵ ᱠᱚᱛᱮ ᱱᱟᱦᱟᱜ ᱞᱮ ᱥᱮᱴᱮᱨᱚᱜᱼᱟ᱾ ᱦᱚᱲ ᱠᱚ ᱮᱱᱮᱡ ᱵᱷᱟᱜᱟᱣ ᱦᱩᱭ ᱠᱚᱜᱼᱟ ᱟᱨ ᱟᱞᱮ ᱱᱟᱦᱟᱜ ᱞᱮ ᱥᱮᱴᱮᱨᱚᱜᱼᱟ᱾ ᱮᱱᱛᱮ ᱨᱮᱦᱚᱸ ᱧᱮᱞ ᱨᱮᱦᱚᱸ ᱧᱮᱞ ᱟᱹᱜᱩ ᱠᱚᱣᱟ ᱟᱫᱚ᱾ ᱟᱨ ᱟᱹᱰᱤᱜᱟᱱ ᱦᱚᱲ ᱠᱚ ᱯᱷᱳᱱᱟᱹᱧ ᱠᱟᱱᱟ, "ᱛᱤᱱᱨᱮ ᱥᱮᱴᱮᱨᱚᱜ ᱠᱟᱱᱟᱢ, ᱛᱤᱱᱨᱮ ᱥᱮᱴᱮᱨᱚᱜ ᱠᱟᱱᱟᱢ, ᱛᱤᱱᱨᱮ ᱥᱮᱴᱮᱨᱚᱜ ᱠᱟᱱᱟᱢ?" ᱦᱟᱯᱮ ᱦᱟᱯᱮ ᱥᱮᱴᱮᱨᱚᱜ ᱠᱟᱹᱱᱟᱹᱧ ᱢᱮᱛᱟ ᱠᱚ ᱠᱟᱹᱱᱟᱹᱧ ᱱᱟᱦᱟᱜ᱾ ᱟᱨ ᱱᱚᱸᱰᱮ ᱠᱷᱚᱱ ᱟᱫᱷᱟ ᱜᱷᱚᱱᱴᱟ ᱜᱟᱱ ᱱᱟᱦᱟᱜ ᱞᱟᱜᱟᱜᱼᱟ᱾ ᱥᱳ ᱧᱮᱞ ᱦᱟᱛᱟᱲ ᱯᱮ᱾ ᱟᱨ ᱰᱚᱞᱤᱭᱟᱜ ᱢᱮᱠᱟᱯ ᱯᱮ ᱧᱮᱞ ᱫᱟᱲᱮᱭᱟᱜᱼᱟ, ᱩᱱᱟᱹᱜ ᱜᱷᱟᱹᱲᱤᱡ ᱴᱟᱭᱤᱢ ᱮ ᱤᱫᱤ ᱠᱟᱜᱼᱟ, ᱮᱱᱛᱮ ᱨᱮᱦᱚᱸ ᱵᱮᱥ ᱜᱮ ᱥᱟᱡᱟᱣ ᱟᱠᱟᱱᱟ᱾ 3 ᱜᱷᱚᱱᱴᱟ ᱢᱟᱛᱨᱚ, ᱡᱟᱹᱥᱛᱤ ᱫᱚ ᱵᱟᱝᱟ᱾ ᱮᱠᱪᱩᱭᱮᱞᱤ ᱤᱧ ᱫᱚ ᱨᱮᱰᱤ ᱦᱩᱭ ᱠᱟᱹᱱᱟᱹᱧ, ᱟᱫᱚ ᱤᱧ ᱨᱮᱱ ᱢᱤᱥᱨᱟ, ᱢᱟᱱᱮ ᱵᱤᱴᱤ ᱛᱮᱠᱚ ᱵᱟᱠᱚ, ᱢᱟᱱᱮ ᱨᱮᱰᱤ ᱦᱩᱭ ᱠᱟᱱᱟ ᱠᱚ, ᱟᱫᱚ ᱩᱱᱠᱩ ᱣᱤᱫᱟᱣᱩᱴ ᱢᱮᱠᱟᱯ ᱠᱟᱛᱮ ᱠᱚ ᱪᱟᱞᱟᱜ ᱠᱟᱱᱟ, ᱪᱮᱫᱟᱜ ᱥᱮ ᱟᱜᱟᱨ ᱮᱱᱮᱡ ᱢᱤᱥᱚᱜᱼᱟ ᱠᱷᱟᱱ ᱫᱚ᱾ ᱣᱤᱫᱟᱣᱩᱴ ᱢᱮᱠᱟᱯ ᱛᱮᱜᱮ ᱠᱚ ᱥᱮᱱᱚᱜ ᱠᱟᱱᱟ? ᱦᱮᱸ, ᱥᱟᱹᱨᱤ ᱜᱮ, ᱣᱤᱫᱟᱣᱩᱴ ᱢᱮᱠᱟᱯ᱾ ᱱᱚᱝᱠᱟ ᱫᱚ ᱛᱤᱥ ᱦᱚᱸ ᱵᱟᱭ ᱦᱩᱭ ᱠᱟᱱᱟ᱾ ᱧᱮᱞ ᱯᱮ, ᱮᱱᱮᱡ ᱵᱟᱠᱷᱨᱟ ᱪᱮᱫ ᱠᱚ ᱥᱮᱠᱨᱤᱯᱷᱟᱭᱤᱥ ᱮᱜᱼᱟ, ᱢᱮᱠᱟᱯ ᱠᱚ ᱥᱮᱠᱨᱤᱯᱷᱟᱭᱤᱥ ᱮᱜᱼᱟ᱾ ᱤᱧ ᱫᱚ ᱵᱟᱹᱧ ᱥᱮᱠᱨᱤᱯᱷᱟᱭᱤᱥ ᱮᱜᱼᱟ᱾ ᱟᱡ ᱫᱚ ᱵᱤᱱᱟᱹ ᱢᱮᱠᱟᱯ ᱛᱮᱫᱚ ᱵᱟᱭ ᱥᱮᱱᱚᱜ ᱠᱟᱱᱟ ᱥᱮ ᱵᱟᱝ? ᱭᱮᱥ, ᱭᱮᱥ᱾ ᱦᱳᱭ᱾ ᱵᱷᱟᱣᱡᱚ ᱦᱚᱸ ᱨᱮᱰᱤ ᱮᱱᱟᱭ ᱟᱨ ᱤᱧ ᱦᱚᱸᱧ ᱨᱮᱰᱤ ᱮᱱᱟ᱾ ᱱᱤᱛᱚᱜ ᱠᱚ ᱚᱰᱚᱠᱚᱜ ᱠᱟᱱᱟ ᱟᱨ ᱱᱤᱛᱚᱜ ᱦᱟᱸᱜ ᱞᱮ ᱪᱟᱞᱟᱜᱼᱟ᱾ I hope ᱱᱤᱛᱚᱜ ᱥᱤᱛᱩᱝ ᱮᱱᱮᱡ ᱟᱵᱚᱱ ᱛᱚ? ᱡᱟᱹᱨᱩᱲ ᱮᱱᱮᱡ ᱟᱵᱚᱱ᱾ ᱟᱨ ᱧᱩᱛᱩᱜ ᱨᱮᱦᱚᱸ, ᱫᱷᱚᱨᱚ ᱚᱸᱰᱮ ᱵᱟᱞᱮ ᱮᱱᱮᱡ ᱟᱠᱟᱫ, ᱚᱲᱟᱜ ᱨᱮ ᱦᱮᱡ ᱠᱟᱛᱮ ᱨᱮᱦᱚᱸ ᱞᱮ ᱮᱱᱮᱡ ᱮᱱᱟ᱾ ᱵᱟᱝᱜᱮ, ᱵᱟᱝᱜᱮ᱾ ᱩᱫᱽᱜᱟᱹᱨ ᱥᱤᱡᱚᱱ ᱠᱟᱱᱟ ᱟᱨ ᱩᱱᱟᱹᱜ ᱥᱤᱛᱩᱝ, 3 ᱵᱟᱡᱮ ᱨᱮ ᱥᱤᱛᱩᱝ ᱠᱟᱱᱟ, ᱛᱚ ᱚᱵᱷᱤᱭᱟᱥᱞᱤ ᱦᱚᱲ ᱱᱤᱛᱚᱜ ᱦᱚᱸᱠᱚ ᱡᱟᱣᱨᱟ ᱠᱚᱜᱼᱟ ᱟᱨ ᱟᱹᱭᱩᱵ ᱫᱷᱟᱹᱨᱤᱡ ᱦᱚᱸ ᱠᱚ ᱡᱟᱣᱨᱟ ᱠᱚᱜᱼᱟ᱾ ᱟᱫᱚ ᱦᱳᱭ, ᱢᱟᱱᱮ 6ᱴᱟ 7ᱴᱟ ᱫᱷᱟᱹᱵᱤᱡ ᱢᱟ ᱱᱟᱦᱟᱜ ᱠᱚ ᱮᱱᱮᱡ ᱜᱮᱭᱟ᱾ ᱟᱨ ᱱᱤᱛᱚᱝ ᱜᱮ ᱮᱱᱮᱡ ᱜᱮ ᱴᱷᱤᱠᱟ, ᱵᱟᱝᱠᱷᱟᱱ ᱢᱟᱲᱟᱝ ᱨᱮ ᱥᱮᱱ ᱠᱟᱛᱮ ᱞᱟᱸᱜᱟ ᱪᱟᱵᱟ ᱠᱚᱜᱼᱟ ᱥᱤᱛᱩᱝ ᱨᱮ᱾ ᱞᱟᱸᱜᱟ ᱪᱟᱵᱟᱜᱼᱟ ᱟᱨ ᱯᱩᱨᱟᱹ ᱢᱮᱠᱟᱯ ᱠᱚ ᱯᱩᱨᱟᱹ ᱩᱛᱨᱟᱹᱣ ᱪᱟᱵᱟᱜᱼᱟ᱾ ᱦᱳᱭ᱾ Fresh, fresh. ᱦᱚᱲ ᱦᱚᱸᱠᱚ ᱧᱮᱞ ᱧᱚᱜ ᱵᱚᱱᱟ ᱥᱮ, ᱟᱫᱚ ᱤᱧ ᱢᱟ ᱪᱷᱟᱲᱟ᱾ ᱮᱠᱪᱩᱭᱮᱞᱤ ᱯᱷᱟᱭᱱᱟᱞ ᱢᱚᱛᱞᱚᱵ ᱟᱫᱷᱟ ᱦᱚᱨ ᱱᱟᱦᱟᱜ ᱞᱮ ᱥᱮᱴᱮᱨ ᱟᱠᱟᱱᱟ᱾ ᱟᱨ ᱦᱚᱲ ᱩᱱᱟᱹᱜ ᱮᱠᱥᱟᱭᱤᱴᱢᱮᱱᱴ ᱛᱮᱠᱚ ᱥᱮᱱᱚᱜ ᱠᱟᱱᱟ ᱥᱠᱩᱴᱤ ᱠᱚᱛᱮ᱾ ᱱᱤᱛᱚᱜ ᱟᱞᱮ ᱫᱚ ᱢᱟᱱᱮ ᱟᱞᱮ ᱜᱮᱞᱮ ᱞᱮᱴ ᱟᱠᱟᱱᱟ, ᱵᱟᱴ ᱦᱚᱲ ᱯᱩᱨᱟᱹ ᱜᱟᱹᱰᱤ ᱠᱚᱛᱮ, ᱢᱚᱴᱚᱨ ᱠᱚᱛᱮ, ᱯᱩᱨᱟᱹ ᱦᱟᱲᱟᱢ ᱵᱩᱰᱷᱤ ᱡᱚᱛᱚ ᱡᱟᱦᱟᱸᱭ ᱜᱮ ᱢᱚᱛᱞᱚᱵ ᱦᱟᱥᱵᱮᱱᱰ ᱣᱟᱭᱤᱯ ᱟᱨ ᱡᱚᱴᱟᱣ ᱜᱤᱫᱽᱨᱟᱹ ᱠᱚ ᱦᱮᱵᱮ ᱠᱟᱛᱮ ᱯᱩᱨᱟᱹ ᱥᱮᱱᱚᱜ ᱠᱟᱱᱟ ᱠᱚ᱾ ᱟᱨ ᱤᱧ ᱦᱚᱸ ᱩᱱᱠᱩ ᱧᱮᱞ ᱠᱟᱛᱮ ᱮᱠᱥᱟᱭᱤᱴᱢᱮᱱᱴ ᱤᱧ ᱵᱩᱡᱷᱟᱹᱣᱮᱫᱼᱟ᱾ ᱟᱹᱰᱤ ᱜᱟᱱ ᱦᱚᱲ ᱠᱚ ᱥᱮᱱᱚᱜ ᱠᱟᱱ ᱜᱮᱭᱟ ᱱᱤᱛᱚᱝ ᱦᱚᱸ, ᱟᱨ ᱥᱩᱨ ᱦᱚᱲ ᱢᱟ ᱱᱟᱦᱟᱜ ᱠᱚ ᱥᱮᱴᱮᱨ ᱟᱠᱟᱱᱟ, ᱵᱟᱴ ᱟᱞᱮ ᱜᱮ ᱱᱟᱦᱟᱜ ᱞᱮᱴ ᱧᱚᱜ ᱠᱟᱱᱟᱞᱮ ᱟᱨ ᱠᱤᱪᱷᱩ ᱜᱟᱱ ᱦᱚᱲ᱾ ᱛᱚ ᱞᱚᱜᱚᱱ ᱞᱚᱜᱚᱱ ᱥᱮᱴᱮᱨᱚᱜ ᱢᱟᱞᱮ᱾ ᱟᱨ ᱰᱚᱞᱤ ᱠᱩᱞᱤ ᱵᱟᱝ, ᱠᱷᱟᱹᱞᱤ ᱤᱱᱥᱴᱟ ᱯᱳᱥᱴ ᱮ ᱯᱳᱥᱴ ᱮᱜᱼᱟ ᱥᱮᱱᱚᱜ ᱠᱟᱱᱟ᱾ ᱟᱯᱠᱟᱢᱤᱝ ᱵᱞᱚᱜᱟᱨ ᱯᱟᱞᱮᱱ᱾ ᱳ᱾ ᱦᱮᱸ ᱵᱷᱟᱹᱭ, ᱤᱧ ᱫᱚ ᱵᱟᱦᱟ ᱵᱚᱸᱜᱟ ᱧᱮᱞ ᱤᱧ ᱥᱮᱱᱚᱜ ᱠᱟᱱᱟ᱾ ᱚᱱᱠᱟ ᱜᱟᱹᱰᱤ ᱠᱚᱞᱮ ᱞᱟᱜᱟᱭᱟ᱾ ᱞᱚᱜᱚᱱ ᱢᱟᱱᱮ ᱫᱚ ᱩᱱᱟᱹᱜ ᱞᱚᱜᱚᱱ ᱦᱟᱸᱜ ᱞᱮ ᱥᱮᱴᱮᱨᱚᱜᱼᱟ ᱵᱟᱝ? ᱛᱤᱱᱟᱹᱜ ᱮᱠᱥᱟᱭᱤᱴᱢᱮᱱᱴ᱾ ᱫᱚᱢᱮ ᱨᱮᱰᱮᱫ, ᱟᱹᱰᱤ, ᱟᱹᱰᱤ ᱜᱟᱱ ᱮᱠᱥᱟᱭᱤᱴᱢᱮᱱᱴ ᱟᱨ ᱦᱚᱲ ᱦᱚᱸᱠᱚ ᱪᱟᱞᱟᱜ ᱠᱟᱱᱟ᱾ ᱵᱟᱥ ᱛᱷᱚᱲᱟ ᱟᱞᱮ ᱠᱟᱹᱴᱤᱡ ᱪᱩᱞᱩᱝ ᱞᱮ ᱞᱮᱴ ᱮᱱᱟ, ᱛᱚ ᱟᱞᱮ ᱫᱚ ᱵᱟᱞᱮ ᱞᱮᱴ ᱟᱠᱟᱱᱟ, ᱵᱟᱥ ᱥᱚᱢᱚᱭ ᱜᱮ ᱠᱟᱹᱴᱤᱡ ᱞᱚᱜᱚᱱ ᱯᱟᱨᱚᱢ ᱮᱱᱟ᱾ ᱛᱚ ᱥᱮᱱᱟᱛᱮ ᱮᱱᱡᱚᱭ ᱟᱞᱮ ᱟᱨ ᱪᱮᱫ᱾ ᱤᱱᱴᱨᱳᱰᱟᱠᱥᱚᱱ᱾ ᱦᱳᱭ᱾ ᱪᱮᱫ ᱛᱟᱢ ᱧᱩᱛᱩᱢ? ᱪᱮᱫ ᱛᱟᱢ ᱧᱩᱛᱩᱢ? ᱟᱨ ᱟᱹᱰᱤ ᱞᱮᱴ ᱠᱟᱛᱮ ᱞᱮ ᱚᱰᱚᱠ ᱮᱱᱟ, ᱱᱤᱛᱚᱜ ᱦᱟᱸᱜ ᱞᱮ ᱥᱮᱴᱮᱨᱚᱜ ᱠᱟᱱᱟ ᱟᱨ ᱠᱟᱹᱡ ᱠᱷᱟᱱ ᱜᱮ᱾ ᱛᱤᱱᱟᱹᱜ ᱦᱟᱸᱜ ᱠᱚ ᱡᱟᱣᱨᱟ ᱟᱠᱟᱱ ᱛᱟᱵᱚᱱᱟ ᱦᱟᱸᱜ᱾ ᱦᱳᱭ᱾ ᱧᱮᱞ ᱠᱚᱣᱟ ᱵᱚᱱ᱾ ᱟᱨ ᱱᱩᱭ ᱫᱚ ᱦᱤᱞᱤ ᱪᱮ? ᱱᱩᱭ ᱫᱚ ᱦᱤᱞᱤ᱾ ᱟᱨ ᱟᱹᱵᱤᱱ? ᱟᱹᱵᱤᱱ ᱫᱚ ᱵᱟᱨ ᱵᱚᱭᱦᱟ ᱟᱹᱵᱤᱱ ᱯᱟᱪᱮᱫ? ᱦᱳᱭ, ᱦᱳᱭ᱾ ᱵᱟᱨ ᱵᱚᱭᱦᱟ ᱟᱹᱠᱤᱱ ᱪᱮ? ᱢᱮᱫᱦᱟ ᱢᱮᱥᱟᱜ ᱠᱟᱱᱟ᱾ ᱦᱳᱭ, ᱟᱨ ᱟᱹᱠᱤᱱ ᱫᱚ ᱵᱟᱨ ᱵᱚᱭᱦᱟ? ᱦᱮᱸ᱾ ᱚ, ᱟᱨ ᱤᱧ ᱫᱚ ᱦᱩᱭᱩᱜ ᱠᱟᱹᱱᱟᱹᱧ, ᱪᱮᱫ ᱠᱚ ᱢᱮᱱᱟ, ᱵᱷᱟᱭᱭᱟ ᱠᱤ ᱵᱮᱦᱮᱱ᱾ ᱵᱷᱟᱭᱭᱟ ᱠᱤ ᱵᱮᱦᱮᱱ᱾ ᱦᱮᱸ᱾ ᱟᱨ ᱱᱩᱭ ᱫᱚ ᱵᱷᱟᱵᱤ᱾ ᱦᱮᱸ᱾ ᱟᱨ ᱵᱷᱟᱵᱤ ᱠᱤ ᱪᱷᱳᱴᱤ ᱵᱮᱦᱮᱱ᱾ ᱯᱷᱩᱞᱠᱩᱲᱤ᱾ ᱯᱷᱩᱞᱠᱩᱲᱤ᱾ ᱦᱮᱸ᱾ ᱚ ᱦᱚᱸ᱾ ᱟᱞᱮ ᱫᱚ ᱵᱚᱭᱦᱟ᱾ ᱟᱨ ᱱᱩᱠᱩ ᱯᱮ ᱦᱚᱲ ᱫᱚ ᱤᱧ ᱨᱤᱱ ᱤᱨᱤᱞ ᱠᱩᱲᱤ᱾ ᱤᱨᱤᱞ ᱠᱩᱲᱤ ᱠᱟᱱᱟ ᱠᱚ᱾ ᱚ ᱦᱚᱸ᱾ ᱚ, ᱯᱮᱭᱟ ᱯᱮᱭᱟ ᱤᱨᱤᱞ ᱠᱩᱲᱤ, ᱦᱮᱸ? ᱟᱨ ᱱᱩᱠᱩ ᱢᱟ, ᱱᱩᱠᱩ ᱠᱚ ᱞᱟᱹᱭᱟᱹᱧ ᱠᱟᱱᱟ, ᱢᱟᱱᱮ ᱱᱩᱠᱩ ᱫᱚ ᱡᱚᱛᱚ ᱫᱤᱱ ᱜᱮ ᱰᱚᱞᱤ ᱛᱟᱠᱚ ᱫᱚ ᱱᱚᱝᱠᱟ ᱜᱮᱠᱚ ᱫᱟᱬᱟᱱᱟ, ᱡᱟᱦᱟᱸ ᱴᱷᱮᱱ ᱜᱮ ᱯᱨᱳᱜᱨᱟᱢ ᱦᱩᱭᱩᱜᱼᱟ, ᱛᱚ ᱤᱧ ᱦᱚᱸ ᱱᱩᱠᱩᱣᱟᱜ ᱴᱤᱢ ᱨᱮ ᱦᱟᱸᱜ ᱤᱧ, ᱪᱮᱫ ᱢᱟᱥᱮ ᱧᱩᱛᱩᱢᱤᱧ ᱚᱞᱟ, ᱡᱚᱭᱮᱱ ᱟᱹᱧ ᱱᱩᱠᱩᱣᱟᱜ ᱴᱤᱢ᱾ ᱟᱨ ᱡᱟᱦᱟᱸ ᱛᱤᱱ ᱡᱚᱠᱷᱚᱱ ᱵᱟᱨᱤᱯᱟᱫᱟᱧ ᱦᱤᱡᱩᱜᱼᱟ, ᱡᱟᱦᱟᱸ ᱴᱷᱮᱱ ᱜᱮ ᱢᱟᱲᱟᱝ ᱤᱧ ᱯᱷᱳᱱ ᱠᱟᱛᱮ ᱤᱧ ᱞᱟᱹᱭ ᱟᱠᱚᱣᱟ, "ᱚᱱᱛᱮ ᱵᱚᱱ ᱪᱟᱞᱟᱜᱼᱟ, ᱱᱚᱛᱮ ᱵᱚᱱ ᱪᱟᱞᱟᱜᱼᱟ", ᱟᱨ ᱤᱧ ᱢᱟ ᱫᱚᱢᱮᱧ ᱫᱟᱬᱟᱱᱟ, ᱟᱨ ᱡᱚᱛᱚ ᱟᱯᱮ ᱦᱚᱸ ᱫᱟᱬᱟ ᱦᱚᱪᱚ ᱯᱮᱭᱟᱹᱧ᱾ ᱟᱞᱮ ᱴᱚᱞᱟ ᱨᱮᱦᱚᱸ ᱚᱱᱠᱟ ᱜᱮ, ᱡᱟᱦᱟᱸ ᱜᱮ ᱵᱩᱰᱷᱤ ᱮᱨᱟ ᱠᱚ, ᱦᱤᱞᱤ ᱠᱚ, ᱫᱟᱹᱭ ᱠᱚ, ᱡᱚᱛᱚ ᱤᱧ ᱜᱤᱧ ᱟᱥᱮᱱ ᱠᱚ ᱛᱟᱦᱮᱱᱟ, ᱟᱨ ᱵᱟᱨᱤᱯᱟᱫᱟ ᱨᱮᱦᱚᱸ᱾ ᱢᱟᱲᱟᱝᱚᱜ ᱯᱮ, ᱦᱳᱭ᱾ ᱢᱟᱲᱟᱝ ᱦᱟᱛᱟᱲᱚᱜ ᱯᱮ᱾ ᱮᱠᱪᱩᱭᱮᱞᱤ ᱥᱮᱴᱮᱨ, ᱟᱥᱚ, ᱟᱥᱚ, ᱛᱚᱢ ᱯᱚᱲᱚ᱾ ᱮᱠᱪᱩᱭᱮᱞᱤ ᱥᱮᱴᱮᱨ ᱠᱟᱹᱱᱟᱹᱧ ᱦᱟᱸᱜ᱾ ᱟᱨ ᱥᱳᱢ ᱱᱚᱰᱮ ᱢᱮᱱᱟᱭᱟ, ᱥᱳᱢ, ᱥᱳᱢ, ᱥᱳᱢ᱾ ᱛᱳᱨ ᱵᱞᱚᱜᱤᱝ ᱥᱮᱴᱟᱨ ᱨᱮ᱾ ᱟᱨ ᱱᱚᱣᱟ ᱚᱠᱟᱨᱮᱢ ᱧᱟᱢ ᱠᱮᱭᱟ, ᱱᱚᱜᱼᱚ ᱱᱚᱝᱠᱟᱱᱟᱜ? ᱰᱚᱞᱤ, ᱰᱚᱞᱤᱧ ᱠᱚᱭᱚᱜ ᱠᱟᱫ ᱛᱟᱭᱟ᱾ ᱢᱤᱫᱴᱮᱱ ᱫᱚᱨᱠᱟᱨ᱾ ᱟᱨ ᱟᱹᱰᱤᱜᱟᱱ ᱵᱷᱤᱲᱚᱜ ᱠᱟᱱᱟ ᱱᱟᱦᱟᱜ, ᱵᱷᱚᱭᱮᱥ ᱯᱨᱚᱵᱞᱮᱢ ᱟᱹᱰᱤᱜᱟᱱ ᱦᱩᱭᱩᱜᱼᱟ, ᱢᱚᱛᱞᱚᱵ ᱟᱹᱰᱤᱜᱟᱱ ᱵᱷᱩᱵᱽᱱᱮᱥᱚᱨ ᱠᱷᱚᱱ ᱦᱚᱸ ᱟᱹᱰᱤ ᱡᱟᱹᱥᱛᱤ ᱵᱷᱤᱲᱚᱜ ᱠᱟᱱᱟ᱾ ᱛᱚ ᱧᱮᱞ ᱯᱮ ᱱᱟᱦᱟᱜ, ᱰᱚᱞᱤ ᱛᱟᱠᱚ ᱢᱟᱲᱟᱝ ᱛᱤᱧ ᱵᱷᱮᱡᱟ ᱟᱠᱟᱫ ᱠᱚᱣᱟ ᱱᱟᱦᱟᱜ, ᱟᱨ ᱧᱮᱞ ᱤᱧ ᱱᱟᱦᱟᱜ ᱛᱤᱱᱟᱹᱜ ᱯᱷᱩᱴᱮᱡᱽ ᱤᱧ ᱨᱟᱠᱟᱵ ᱫᱟᱲᱮᱭᱟᱜ ᱠᱟᱱᱟ ᱵᱟᱝᱟ᱾ ᱜᱳᱯᱨᱳ ᱨᱮᱢᱟ ᱱᱟᱦᱟᱜ ᱢᱚᱛᱞᱚᱵ ᱟᱹᱰᱤᱜᱟᱱ ᱵᱷᱤᱰᱤᱭᱳ ᱯᱮ ᱧᱮᱞ ᱫᱟᱲᱮᱭᱟᱜ ᱠᱟᱱᱟ ᱚᱱᱛᱮ᱾ ᱤᱧᱟᱹᱜ ᱠᱟᱱᱟ, ᱤᱧᱟᱹᱜ ᱠᱟᱱᱟ᱾ ᱟᱨ ᱥᱚᱢ ᱢᱟᱲᱟᱝ ᱥᱮᱫ ᱨᱮ ᱵᱞᱚᱜᱤᱝ ᱮᱫᱼᱟ ᱱᱟᱦᱟᱜ᱾ ᱟᱨ ᱰᱚᱞᱤ ᱛᱟᱠᱚ ᱢᱟᱲᱟᱝ ᱟᱠᱟᱱᱟ ᱠᱚ᱾ ᱟᱨ ᱵᱮᱥᱤ ᱫᱚ ᱯᱷᱳᱱ ᱛᱮᱦᱮᱧ ᱧᱩᱨ ᱞᱮᱱᱟ᱾ ᱤᱧ ᱫᱚ ᱡᱤᱞᱤᱧ ᱫᱷᱟᱨᱟ ᱠᱟᱱᱟ, ᱡᱤᱞᱤᱧ ᱫᱷᱟᱨᱟ ᱠᱟᱱᱟ᱾ ᱛᱚᱛᱷᱟᱯᱤ ᱵᱞᱚᱜ ᱦᱩᱭᱩᱜ ᱠᱟᱱᱟ᱾ ᱧᱮᱞ ᱠᱚᱯᱮ ᱛᱤᱱᱟᱹᱜ ᱦᱚᱲ᱾ ᱟᱨ ᱱᱚᱛᱮ ᱨᱮᱠᱚ ᱮᱱᱮᱡ ᱠᱟᱱᱟ᱾ ᱡᱚᱛᱟ ᱫᱚ ᱜᱟᱹᱰᱤ ᱨᱮ ᱚᱱᱟ ᱠᱚ ᱫᱚᱦᱚ ᱠᱟᱜ ᱠᱷᱟᱱ ᱴᱷᱤᱠᱚᱜᱼᱟ᱾ ᱤᱧ ᱱᱤᱛᱚᱜ ᱱᱚᱰᱮ ᱡᱚᱛᱟᱧ ᱫᱚᱦᱚᱭᱮᱫᱼᱟ ᱱᱟᱦᱟᱜ᱾ ᱤᱧᱟᱹᱜ ᱡᱚᱛᱟ ᱱᱚᱣᱟ ᱪᱤᱱᱦᱟᱹᱣ ᱠᱟᱜ ᱯᱮ, ᱚᱠᱟ ᱫᱚ ᱠᱩᱢᱵᱽᱲᱩ ᱟᱠᱟᱫ, ᱮᱱᱠᱷᱟᱱ ᱪᱟᱵᱟᱭᱮᱱᱟ ᱥᱚᱵ᱾ ᱡᱚᱛᱟ ᱛᱤᱧ ᱱᱚᱣᱟ ᱦᱮᱞᱟ᱾ ᱡᱚᱛᱟᱧ ᱫᱚᱦᱚᱭᱟ, ᱚᱠᱚᱭ ᱟᱞᱚᱯᱮ ᱠᱩᱢᱵᱽᱲᱩᱭᱟ᱾ ᱫᱚᱦᱚᱭ ᱫᱟᱹᱧ᱾ ᱮ, ᱥᱚᱠᱥ ᱫᱚ ᱦᱚᱨᱚᱜ ᱫᱟᱲᱮᱭᱟᱜ ᱜᱮᱭᱟᱢ ᱥᱮ ᱥᱚᱠᱥ? ᱦᱚᱸ, ᱥᱚᱠᱥ, ᱥᱚᱠᱥ᱾ ᱳᱠᱮ᱾ ᱪᱤᱢᱛᱟᱹ ᱪᱤᱢᱛᱟᱹ ᱛᱮ ᱫᱚᱦᱚᱭᱟ ᱡᱚᱛᱟ, ᱢᱟᱱᱮ ᱠᱩᱢᱵᱽᱲᱩ ᱮᱢᱟᱱᱟ ᱠᱷᱟᱱ ᱫᱚᱠᱚ᱾ ᱚ, ᱪᱚᱞᱚ᱾ ᱟᱹᱞᱤᱧ ᱞᱤᱧ ᱢᱮᱛᱟᱭ ᱠᱟᱱᱟ ᱱᱚᱰᱮ ᱡᱚᱛᱚ ᱦᱚᱲ ᱮᱱᱮᱡ ᱠᱚ᱾ ᱦᱚᱨ ᱫᱚ ᱚᱠᱟ ᱥᱮᱫ ᱛᱮ? ᱭᱮᱥ᱾ ᱠᱚᱱᱴᱮᱱᱴ ᱠᱨᱤᱭᱮᱴᱟᱨ ᱯᱟᱨᱟ᱾ ᱚᱠᱟ ᱥᱮᱫ ᱛᱮᱢ ᱵᱚᱞᱚᱱᱟ? ᱦᱚᱨ ᱩᱯᱨᱤ᱾ ᱚᱠᱟᱨᱮ? ᱫᱮᱞᱟ ᱵᱚᱱ ᱟᱹᱪᱩᱨᱚᱜᱼᱟ ᱵᱚᱱ᱾ ᱟᱫᱚ ᱱᱚᱝᱠᱟ ᱛᱮᱵᱚᱱ ᱟᱹᱪᱩᱨᱚᱜᱼᱟ, ᱫᱮᱞᱟ ᱵᱚᱱ᱾ ᱱᱤᱛᱚᱝ ᱫᱚ ᱪᱷᱟᱢᱰᱟ ᱨᱮᱭᱟᱜ ᱚᱯᱳᱡᱤᱴ ᱥᱟᱭᱤᱰ ᱨᱮᱞᱮ ᱦᱮᱡ ᱟᱠᱟᱱᱟ᱾ ᱟᱹᱰᱤ ᱟᱹᱰᱤ ᱵᱟᱭ ᱴᱷᱤᱠ ᱮᱨᱤᱭᱟᱢ ᱟᱹᱜᱩ ᱠᱤᱫᱤᱧ ᱫᱚ᱾ ᱦᱮᱸ, ᱪᱮᱫ ᱮᱢ ᱢᱮᱱ ᱠᱮᱜᱼᱟ? ᱟᱹᱰᱤ ᱵᱟᱭ ᱴᱷᱤᱠ ᱱᱚᱛᱮ᱾ ᱦᱮᱸ, ᱟᱞᱮᱭᱟᱜ ᱮᱨᱤᱭᱟ ᱠᱟᱱᱟ, ᱵᱟᱢ ᱢᱮᱱ ᱫᱟᱲᱮᱭᱟᱜᱼᱟ ᱚᱱᱠᱟ᱾ ᱦᱮᱸ, ᱱᱚᱣᱟ ᱫᱚ ᱥᱚᱢᱟᱜ ᱮᱨᱤᱭᱟ ᱠᱟᱱᱟ, ᱚᱱᱟ ᱠᱷᱟᱹᱛᱤᱨ ᱛᱮᱦᱮᱧ ᱵᱷᱟᱣ ᱫᱚᱭ ᱵᱟᱲᱦᱟᱣ ᱧᱚᱜ ᱠᱟᱱᱟ᱾ ᱟᱫᱚ ᱡᱟᱹᱥᱛᱤ ᱵᱟᱲᱦᱟᱣ ᱟᱫᱚ᱾ ᱚ ᱦᱚᱸ᱾ ᱮᱨᱤᱭᱟᱧ ᱟᱹᱜᱩ ᱠᱟᱜ ᱢᱮᱭᱟ, ᱠᱚᱢ ᱥᱮ ᱠᱚᱢ ᱠᱟᱹᱴᱤᱡ ᱢᱟᱱᱮ, ᱠᱟᱹᱴᱤᱡ ᱵᱷᱤᱰᱤᱭᱳ ᱯᱷᱩᱴᱮᱡᱽ ᱱᱟᱜ ᱧᱩᱛ ᱧᱚᱜ ᱦᱤᱡᱩᱜᱼᱟ ᱱᱟᱜ᱾ ᱛᱚ ᱠᱤᱪᱷᱤ ᱜᱟᱱ ᱱᱟᱜ ᱥᱚᱢ ᱱᱟᱜ ᱤᱧ ᱩᱫᱷᱟᱹᱨ ᱱᱟᱜ ᱤᱧ ᱠᱚᱭᱟ᱾ ᱥᱚᱢ, ᱠᱤᱪᱷᱩ ᱜᱟᱱ ᱯᱷᱩᱴᱮᱡᱽ ᱱᱟᱜ ᱩᱫᱷᱟᱹᱨ ᱤᱢᱟᱹᱧ ᱢᱮ, ᱡᱟᱦᱟᱸ ᱛᱚ ᱡᱟᱦᱟᱸ ᱟᱠᱟᱱ ᱜᱮ, ᱦᱮᱞᱟ᱾ ᱱᱚᱰᱮ ᱯᱷᱩᱴᱮᱡᱽ ᱮ ᱠᱚᱠᱚᱭ ᱠᱟᱱᱟ, ᱯᱷᱩᱴᱮᱡᱽ ᱮᱢ ᱫᱚᱨᱠᱟᱨ ᱜᱮ, ᱞᱟᱹᱭ ᱛᱟᱵᱚ ᱯᱮ᱾ ᱦᱚᱸ, ᱱᱤᱦᱟᱹᱛᱤ, ᱱᱤᱦᱟᱹᱛᱤ᱾ ᱪᱮᱫ ᱧᱩᱛᱩᱢ ᱛᱟᱵᱤᱱ? ᱟᱹᱞᱤᱧ ᱢᱳᱦᱚᱱ ᱥᱚᱨᱮᱱ᱾ ᱢᱳᱦᱚᱱ ᱥᱚᱨᱮᱱ᱾ ᱛᱚ ᱢᱳᱦᱚᱱ ᱥᱚᱨᱮᱱ ᱜᱚᱢᱠᱮ ᱛᱟᱹᱠᱤᱱ ᱠᱤᱱ ᱧᱟᱯᱟᱢ ᱞᱮᱱᱟ, ᱢᱟᱥᱠ ᱠᱤᱱ ᱦᱚᱨᱚᱜ ᱟᱠᱟᱫ ᱯᱟᱞᱮ ᱵᱟᱯᱮ ᱪᱤᱱᱦᱟᱹᱣ ᱠᱤᱱᱟ᱾ Thank you. ᱟᱨ ᱠᱟᱹᱴᱤᱡ ᱵᱤᱡᱤ ᱢᱮᱱᱟᱜ ᱞᱤᱧᱟ, ᱫᱟᱬᱟ ᱧᱚᱜ ᱞᱮᱜᱮ ᱵᱚᱱ ᱡᱚᱛᱚ ᱦᱚᱲ, ᱮᱱᱡᱚᱭ ᱫᱚᱨᱠᱟᱨ, ᱦᱳᱭ ᱥᱮ? ᱦᱳᱭ, ᱪᱚᱞ ᱠᱚᱨᱚ᱾ ᱦᱟᱭ᱾ ᱱᱚᱰᱮ ᱤᱭᱟᱹ ᱪᱤᱞᱤ? ᱚᱵᱷᱤᱨᱟᱢ ᱦᱮᱢᱵᱨᱚᱢ᱾ ᱱᱚᱝᱠᱟ ᱛᱮ ᱛᱚ? ᱦᱮᱞᱳ᱾ ᱥᱚᱢᱮ ᱵᱚᱞᱚᱱ ᱠᱟᱱᱟ᱾ ᱤᱧ ᱦᱚᱸ᱾ ᱟᱭᱳ! ᱡᱚᱛᱚ ᱵᱞᱚᱜᱟᱨ ᱟᱫᱚ ᱫᱮᱞᱟ᱾ ᱦᱚᱸ, ᱦᱮᱞᱳ᱾ ᱞᱤᱢᱚᱱ ᱮᱱᱮᱡ ᱠᱟᱱ ᱛᱟᱦᱮᱱ, ᱵᱟᱹᱜᱤ ᱠᱟᱛᱮ ᱩᱴᱷᱟᱹᱣ ᱠᱟᱱᱟ᱾ ऐसे नहीं होगा। अरे, मैं नाच रहा था, ᱮᱱᱮᱡ ᱠᱟᱱ ᱛᱟᱦᱮᱱ, ᱢᱮᱱᱠᱷᱟᱱ ᱱᱤᱛᱚᱝ ᱠᱚ ᱵᱟᱹᱜᱤ᱾ ᱟᱞᱮ ᱥᱟᱞᱟᱜ ᱵᱟᱢ ᱮᱱᱮᱡ ᱠᱟᱱ ᱫᱚ᱾ ᱟᱨᱮ, ᱦᱟᱢᱞᱟ, ᱦᱟᱢᱞᱟ᱾ ᱦᱟᱢᱞᱟ᱾ ᱵᱟᱨ ᱦᱚᱲ ᱛᱮ ᱟᱠᱨᱚᱢᱚᱱ ᱦᱩᱭ ᱠᱟᱱᱟ᱾ ᱪᱚᱞᱚ, ᱪᱚᱞᱚ, ᱪᱚᱞᱚ᱾ ᱟᱨᱮ, ᱱᱤᱛᱚᱜ ᱮᱱᱮᱡ ᱠᱟᱱ ᱛᱟᱦᱮᱸ, ᱵᱩᱡᱷᱟᱹᱣ ᱥᱮ? ᱡᱟᱥᱴ ᱮᱱᱮᱡ ᱠᱟᱱ ᱛᱟᱦᱮᱸ᱾ ᱟᱨᱮ, ᱦᱤᱡᱩᱜ ᱢᱮ, ᱪᱤᱱᱩ ᱫᱟ᱾ ᱦᱤᱡᱩᱜ ᱢᱮ, ᱦᱤᱡᱩᱜ ᱢᱮ᱾ ᱟᱹᱵᱤᱱ ᱵᱷᱤᱰᱤᱭᱳ᱾ ᱟᱨ ᱢᱤᱫᱴᱟᱝ ᱟᱡ ᱫᱟᱫᱟ ᱦᱚᱸ ᱦᱤᱡᱩᱜ ᱠᱟᱱᱟ, ᱪᱤᱱᱢᱚᱭ ᱫᱟ ᱦᱮᱡ ᱮᱱᱟ᱾ ᱚᱸᱰᱮ ᱟᱹᱰᱤ ᱜᱟᱱ ᱞᱮ ᱮᱱᱮᱡ ᱠᱟᱱ ᱛᱟᱦᱮᱸ, ᱵᱩᱡᱷᱟᱹᱣ? ᱱᱤᱛᱚᱜ ᱠᱟᱹᱡ ᱵᱟᱦᱨᱮ ᱞᱤᱧ ᱫᱟᱬᱟ ᱧᱚᱜ ᱠᱟᱱᱟ᱾ ᱟᱞᱮ ᱫᱚ ᱞᱮᱴ ᱮᱱᱟᱞᱮ᱾ ᱪᱮᱫ ᱞᱮᱠᱟ ᱞᱮᱴ ᱮᱱᱟ? ᱩᱱᱠᱩ ᱰᱚᱞᱤ ᱛᱟᱠᱚ ᱥᱟᱞᱟᱜ ᱦᱤᱡᱩᱜ ᱠᱟᱱᱟ ᱛᱟᱦᱮᱸ, ᱤᱧᱟᱹᱜ ᱢᱟ ᱤᱧ ᱴᱷᱮᱱ ᱢᱟ ᱜᱟᱹᱰᱤ ᱵᱟᱹᱱᱩᱜᱼᱟ᱾ ᱟᱪᱪᱷᱟ᱾ ᱟᱨ ᱪᱤᱱᱢᱚᱭ ᱫᱟ ᱦᱚᱸ ᱮᱱᱴᱨᱤ ᱥᱟᱹᱜᱩᱱ ᱵᱟᱦᱟ ᱵᱚᱸᱜᱟ ᱡᱚᱛᱚ ᱠᱚᱜᱮ᱾ ᱦᱳᱭ᱾ ᱟᱨ ᱥᱟᱹᱜᱩᱱ ᱵᱟᱦᱟ ᱵᱚᱸᱜᱟ ᱟᱹᱵᱤᱱ ᱥᱟᱹᱜᱩᱱ ᱵᱟᱦᱟ ᱵᱚᱸᱜᱟ᱾ ᱦᱳᱭ᱾ ᱤᱧ ᱯᱟᱦᱴᱟ ᱠᱷᱚᱱ ᱡᱚᱛᱚ ᱦᱚᱲ ᱠᱚᱜᱮ᱾ ᱮᱱᱮᱡ ᱠᱮᱫ? ᱦᱳᱭ, ᱟᱹᱰᱤ ᱫᱚᱢᱮ ᱜᱮᱞᱮ ᱮᱱᱮᱡ ᱧᱚᱜ ᱠᱮᱜᱼᱟ᱾ ᱵᱟᱲᱟᱭ ᱜᱮᱭᱟᱞᱤᱧ, ᱟᱯᱮ, ᱟᱹᱵᱤᱱ ᱫᱚ ᱱᱚᱣᱟ ᱡᱮ ᱢᱟᱲᱟᱝ ᱨᱮᱵᱤᱱ ᱥᱮᱴᱮᱨᱚᱜᱼᱟ᱾ ᱴᱷᱤᱠ, ᱴᱷᱤᱠ᱾ ᱨᱩᱥᱤᱠᱟ ᱠᱚᱲᱟ᱾ ᱟᱪᱪᱷᱟ, ᱟᱪᱪᱷᱟ᱾ ᱴᱷᱤᱠ ᱜᱮᱭᱟ, ᱴᱷᱤᱠ ᱜᱮᱭᱟ᱾ ᱫᱚᱱ ᱦᱩᱭ ᱠᱮᱫ ᱞᱮ ᱫᱚ ᱵᱟᱝ᱾ ᱵᱟᱦᱨᱮ, ᱵᱟᱦᱨᱮ᱾ ᱪᱮᱫ ᱦᱚᱨᱚᱜ ᱮ ᱛᱟᱦᱮᱸ? ᱩᱱᱟᱹᱜ ᱜᱷᱟᱹᱲᱤᱡ ᱦᱚᱨᱚᱜ ᱮ᱾ ᱠᱚᱨᱚᱱ, ᱮᱱᱮᱡ ᱟᱵᱚᱱ? ᱮᱱᱮᱡ ᱥᱟᱱᱟ ᱤᱧ ᱫᱚ ᱢᱟᱹᱨᱰᱤ ᱯᱤ ᱮᱱᱮᱢ ᱜᱤᱧ ᱵᱟᱲᱟᱭᱟ, ᱵᱟᱞᱮᱥᱚᱨ ᱠᱚᱲᱟ᱾ ᱢᱚᱛᱞᱚᱵ ᱟᱹᱞᱤᱧ ᱞᱟᱥᱴ ᱴᱟᱭᱤᱢ ᱵᱷᱚᱫᱨᱚᱠ ᱨᱮᱞᱤᱧ ᱧᱟᱯᱟᱢ ᱞᱮᱱᱟ, ᱛᱟᱨᱯᱚᱨ ᱟᱨ ᱛᱤᱥ ᱦᱚᱸ ᱵᱟᱹᱞᱤᱧ ᱧᱟᱯᱟᱢ ᱟᱠᱟᱱᱟ᱾ ᱢᱤᱫ ᱫᱷᱟᱣ ᱠᱷᱟᱹᱞᱤ ᱦᱟᱞᱠᱟ ᱧᱚᱜ ᱯᱟᱞᱮ ᱚᱠᱟ ᱴᱷᱮᱱ ᱢᱤᱫᱴᱟᱝ ᱡᱟᱛᱨᱟ ᱴᱟᱺᱰᱤ ᱨᱮᱞᱤᱧ ᱧᱟᱯᱟᱢ ᱞᱮᱱᱟ᱾ ᱛᱚᱵᱮ ᱦᱚᱞᱟ ᱢᱟᱦᱫᱮᱨ ᱠᱷᱚᱱᱮ ᱢᱮᱥᱮᱡᱽ ᱟᱹᱧ ᱠᱟᱱᱟ, "ᱨᱚᱵᱚ ᱫᱟ ᱛᱤᱥᱮᱢ ᱦᱤᱡᱩᱜ ᱠᱟᱱᱟ, ᱛᱤᱥᱮᱢ ᱦᱤᱡᱩᱜ ᱠᱟᱱᱟ?" ᱯᱷᱟᱭᱱᱟᱞᱤ ᱧᱟᱯᱟᱢ ᱮᱱᱟᱹᱧ᱾ ᱛᱚ ᱱᱚᱣᱟ ᱜᱮ ᱮᱠᱥᱟᱭᱤᱴᱢᱮᱱᱴ ᱠᱤ ᱡᱚᱛᱚ ᱡᱚᱴᱟᱣ ᱠᱚ ᱥᱟᱞᱟᱜ, ᱢᱟᱨᱮ ᱢᱟᱨᱮ ᱦᱚᱲ ᱥᱟᱞᱟᱜ ᱧᱟᱯᱟᱢ ᱠᱟᱱᱟ᱾ ᱮᱱᱮᱡ ᱠᱟᱱᱟ? ᱚᱠᱚᱭ ᱠᱚ ᱯᱮ ᱦᱮᱡ ᱟᱠᱟᱱᱟ? ᱟᱞᱮ ᱫᱚ ᱤᱭᱟᱹ ᱠᱷᱚᱱ, ᱜᱟᱛᱮ ᱠᱚ ᱥᱚᱝᱡᱩᱠᱛᱟ ᱦᱮᱡ ᱟᱠᱟᱱᱟ᱾ ᱫᱮᱞᱟ, ᱤᱧ ᱦᱚᱸ ᱮᱱᱮᱡ ᱟᱹᱧ᱾ ᱱᱩᱠᱤᱱ ᱫᱚ ᱡᱤ ᱢᱤᱰᱤᱭᱟ ᱯᱨᱚᱰᱟᱠᱥᱚᱱ ᱨᱤᱱᱤᱡ ᱯᱨᱚᱰᱭᱩᱥᱟᱨ ᱠᱟᱱᱟ ᱠᱤᱱ᱾ ᱢᱟᱲᱟᱝ ᱦᱚᱸ ᱤᱧᱟᱹᱜ ᱵᱞᱚᱜ ᱨᱮᱯᱮ ᱧᱮᱞ ᱟᱠᱟᱫ ᱠᱤᱱ ᱜᱮᱭᱟ᱾ ᱵᱟᱯᱤ ᱯᱨᱚᱰᱭᱩᱥᱟᱨ ᱟᱨ ᱱᱩᱭ ᱫᱚ ᱵᱟᱯᱤ ᱫᱟ, ᱵᱟᱯᱤ ᱪᱮ? ᱵᱟᱯᱤ᱾ ᱟᱨ ᱟᱹᱵᱤᱱᱟᱜ ᱧᱩᱛᱩᱢ? ᱟᱨᱰᱤᱮᱞ ᱨᱟᱡᱽ᱾ ᱟᱨᱰᱤᱮᱞ ᱨᱟᱡᱽ᱾ ᱱᱩᱠᱤᱱᱟᱜ ᱢᱤᱫᱴᱟᱝ ᱤᱭᱩᱴᱩᱵᱽ ᱪᱮᱱᱮᱞ ᱢᱮᱱᱟᱜᱼᱟ ᱱᱟᱦᱟᱜ, ᱧᱮᱞ ᱯᱮ ᱥᱮᱱ ᱠᱟᱛᱮ᱾ ᱟᱨ ᱟᱹᱵᱤᱱᱟᱜ? ᱟᱹᱞᱤᱧ ᱥᱩᱱᱟᱨᱟᱢ ᱠᱤᱥᱠᱩ᱾ ᱥᱩᱱᱟᱨᱟᱢ ᱠᱤᱥᱠᱩ᱾ ᱠᱚᱢᱮᱱᱴ ᱠᱚᱵᱤᱱ ᱮᱢ ᱞᱮᱭᱟ, ᱢᱟᱱᱮ, ᱦᱳᱭ, ᱧᱩᱛᱩᱢ ᱤᱧ ᱩᱭᱦᱟᱹᱨ ᱫᱟᱲᱮᱭᱟᱜᱼᱟ᱾ ᱟᱨ ᱧᱟᱯᱟᱢ ᱮᱱᱟᱞᱮ ᱡᱚᱛᱚ ᱦᱚᱲ, ᱟᱨ ᱱᱟᱦᱟᱜ ᱟᱹᱰᱤ ᱜᱟᱱ ᱦᱚᱲ ᱢᱮᱱᱟᱜ ᱠᱚᱣᱟ, ᱧᱟᱯᱟᱢᱚᱜᱼᱟ ᱱᱟᱦᱟᱜ ᱵᱚᱱ᱾ ᱛᱚ ᱱᱚᱝᱠᱟ ᱜᱮ ᱨᱟᱹᱥᱠᱟᱹᱭᱮᱫᱼᱟ ᱞᱮ ᱱᱟᱦᱟᱜ, ᱟᱯᱮ ᱦᱚᱸ ᱧᱮᱞ ᱯᱮ᱾ ᱟᱨ ᱟᱹᱰᱤ ᱫᱚᱢᱮ ᱨᱟᱹᱥᱠᱟᱹ ᱵᱩᱡᱷᱟᱹᱜ ᱠᱟᱱᱟ᱾ ᱫᱚᱢᱮ ᱨᱟᱹᱥᱠᱟᱹ᱾ ᱟᱹᱞᱤᱧ ᱦᱚᱸ ᱟᱹᱰᱤ ᱡᱷᱟᱹᱞ ᱠᱷᱚᱱ ᱞᱤᱧ ᱥᱮᱴᱮᱨ ᱟᱠᱟᱱᱟ, ᱪᱮᱱᱱᱟᱭ ᱫᱤᱥᱚᱢ ᱠᱷᱚᱱ ᱚᱞᱚᱜ ᱠᱷᱚᱱ᱾ ᱪᱮᱱᱱᱟᱭ ᱠᱷᱚᱱ? ᱦᱳᱭ᱾ ᱪᱮᱱᱱᱟᱭ ᱠᱷᱚᱱ? ᱤᱧ ᱠᱳᱞᱠᱟᱛᱟ ᱠᱷᱚᱱ᱾ ᱟᱹᱵᱤᱱ ᱫᱚ? ᱟᱞᱮ ᱫᱚ ᱞᱮᱭᱟ ᱢᱳᱲ, ᱟᱵᱚ ᱫᱚ ᱱᱚᱣᱟ ᱱᱩᱠᱩ ᱫᱚ ᱞᱳᱠᱟᱞ ᱠᱟᱱᱟ ᱠᱚ᱾ ᱦᱳᱭ᱾ ᱮᱱᱛᱮ ᱨᱮᱦᱚᱸ ᱟᱹᱰᱤ ᱨᱟᱹᱥᱠᱟᱹ ᱵᱩᱡᱷᱟᱹᱜ ᱠᱟᱱᱟ ᱵᱷᱩᱵᱽᱱᱮᱥᱚᱨ ᱠᱷᱚᱱ ᱦᱚᱸ᱾ ᱧᱟᱯᱟᱢ ᱠᱟᱛᱮ ᱟᱹᱰᱤ ᱠᱚᱰᱟ ᱞᱤᱧ ᱵᱩᱡᱷᱟᱹᱣ ᱠᱮᱜᱼᱟ ᱟᱹᱞᱤᱧ᱾ ᱦᱳᱭ᱾ ᱨᱟᱹᱥᱠᱟᱹ ᱜᱮ ᱵᱩᱡᱷᱟᱹᱜ ᱠᱟᱱᱟ᱾ ᱡᱚᱛᱚ ᱦᱚᱲ ᱨᱟᱹᱥᱠᱟᱹᱜ ᱠᱟᱱᱟ ᱠᱚ, ᱚᱱᱟ ᱜᱮ ᱢᱟᱨᱟᱝ᱾ ᱞᱚᱵᱚ ᱫᱟ ᱯᱟᱞᱮ ᱦᱤᱡᱩᱜ ᱜᱮᱭᱟ᱾ ᱦᱚᱸ, ᱱᱮᱠᱥᱴ ᱤᱭᱟᱨ ᱡᱚᱛᱚ ᱵᱚᱨᱥᱚ ᱜᱮ᱾ ᱡᱚᱛᱚ ᱵᱚᱨᱥᱚ ᱜᱮ᱾ ᱵᱟᱦᱟ ᱠᱚᱨᱮ ᱫᱚ ᱱᱟᱜ ᱦᱤᱡᱩᱜ ᱦᱩᱭᱩᱜ ᱜᱮᱭᱟ ᱵᱷᱩᱵᱽᱱᱮᱥᱚᱨ ᱟᱨ ᱱᱚᱰᱮ ᱟᱨ ᱡᱟᱢᱥᱮᱫᱽᱯᱩᱨ ᱨᱮᱫᱚ ᱱᱟᱜ᱾ ᱠᱤᱱᱛᱩ ᱱᱤᱭᱟᱹ ᱫᱷᱟᱣ ᱵᱷᱩᱵᱽᱱᱮᱥᱚᱨ ᱵᱟᱹᱵᱤᱱ ᱪᱟᱞᱟᱣ ᱞᱮᱱ, ᱯᱟᱸᱡᱟᱭᱮᱫ ᱵᱤᱱ ᱛᱟᱦᱮᱸᱫ᱾ ᱦᱚᱸ, ᱤᱧ ᱮᱱᱟ ᱦᱤᱞᱳᱜ ᱵᱟᱯᱞᱟ ᱚᱲᱟᱜ ᱨᱤᱧ ᱛᱟᱦᱮᱸ ᱞᱮᱱᱟ᱾ ᱥᱳ ᱧᱮᱞ ᱦᱟᱛᱟᱲ ᱯᱮ᱾ ᱴᱟᱠᱟ᱾ ᱪᱚᱞᱚ, ᱪᱚᱞᱚ, ᱠᱟᱢ᱾ ᱥᱳ, ᱥᱤᱱ ᱫᱚ ᱱᱤᱛᱚᱝ ᱱᱚᱣᱟ ᱠᱟᱱᱟ ᱠᱤ ᱵᱟᱦᱟ ᱵᱚᱸᱜᱟ ᱠᱷᱚᱱ ᱨᱤᱴᱟᱨᱱ ᱮᱱᱟᱹᱧ, ᱦᱟᱯᱩ ᱵᱷᱟᱭ ᱛᱟᱠᱚ ᱚᱲᱟᱜ ᱤᱧ ᱥᱮᱱ ᱞᱮᱱᱟ᱾ ᱛᱟᱯᱚᱨᱮ ᱦᱟᱯᱩ ᱵᱷᱟᱭ ᱛᱟᱠᱚ ᱚᱲᱟᱜ ᱠᱷᱚᱱ ᱨᱩᱣᱟᱹᱲ ᱠᱟᱛᱮ, ᱪᱳᱭᱛᱚᱱ ᱯᱨᱚᱥᱟᱫᱽ ᱢᱩᱨᱢᱩ ᱢᱮᱱᱛᱮ ᱢᱤᱫ ᱦᱚᱲ ᱛᱟᱦᱮᱸ ᱞᱮᱱᱟᱭ, ᱩᱱᱤ ᱥᱟᱞᱟᱜ ᱧᱟᱯᱟᱢ ᱮᱱᱟᱹᱧ, ᱱᱚᱰᱮ ᱫᱩᱲᱩᱵ ᱟᱠᱟᱱᱟᱭ᱾ ᱛᱟᱯᱚᱨᱮ ᱤᱧᱟᱹᱜ ᱵᱟᱥ ᱡᱚᱠᱷᱚᱱ ᱜᱮ ᱪᱳᱭᱛᱚᱱ ᱥᱟᱞᱟᱜ ᱧᱟᱯᱟᱢᱟ, ᱯᱷᱮᱞᱚᱜ ᱜᱮᱭᱟ ᱛᱤᱧ, 1 ᱢᱟᱱᱛᱷ ᱫᱷᱟᱹᱵᱤᱡ ᱭᱟ 15 ᱫᱤᱱ ᱫᱷᱟᱹᱵᱤᱡ᱾ ᱛᱚ ᱱᱤᱛᱚᱝ ᱯᱷᱟᱭᱱᱟᱞᱤ ᱠᱳᱞᱠᱟᱛᱟ ᱵᱟᱞᱟ ᱵᱚᱥ ᱯᱷᱮᱞ ᱟᱠᱟᱱᱟ᱾ ᱛᱚ ᱟᱫᱚ ᱪᱮᱫ ᱤᱧ ᱪᱤᱠᱟᱹᱭᱟ, ᱵᱟᱹᱧ ᱥᱮᱱ ᱫᱟᱲᱮᱭᱟᱜ ᱠᱟᱱᱟ᱾ ᱚᱱᱟ ᱠᱷᱟᱹᱛᱤᱨ ᱩᱨᱢᱤᱞᱟ ᱛᱟᱠᱚ ᱛᱮᱦᱮᱧ ᱯᱨᱳᱜᱨᱟᱢ ᱠᱚ ᱥᱮᱱ ᱟᱠᱟᱱᱟ ᱵᱤᱥᱚᱭ, ᱭᱟ ᱵᱟᱝᱟ, ᱥᱚᱨᱤ, ᱚᱠᱟ ᱡᱟᱭᱜᱟ? ᱵᱟᱝᱨᱤᱯᱚᱥᱤ᱾ ᱥᱳ ᱚᱸᱰᱮ ᱱᱟᱦᱟᱜ ᱱᱤᱛᱚᱝ ᱞᱮ ᱯᱞᱟᱱ ᱮᱜᱼᱟ᱾ ᱟᱨ ᱱᱩᱭ ᱢᱟ ᱡᱚᱠᱷᱚᱱ ᱜᱮ ᱧᱟᱯᱟᱢᱟ, ᱧᱤᱫᱟᱹ ᱢᱟ ᱡᱟᱹᱯᱤᱫ ᱢᱟ ᱟᱫᱚ ᱟᱯ ᱠᱚᱢᱯᱟᱞᱥᱟᱨᱤ ᱜᱮᱭᱟ᱾ ᱥᱳ, ᱛᱮᱦᱮᱧ ᱦᱚᱸ ᱵᱷᱟᱹᱵᱤᱭᱮᱫ ᱟᱹᱧ ᱴᱷᱤᱠ ᱜᱮᱭᱟ, ᱜᱟᱯᱟ ᱱᱟᱦᱟᱜ ᱱᱩᱭ ᱱᱟᱦᱟᱜ ᱨᱩᱣᱟᱹᱲ ᱞᱟᱹᱜᱤᱫ᱾ ᱛᱮᱦᱮᱧ ᱴᱟᱭᱤᱢ ᱥᱯᱮᱱᱰ ᱵᱟᱝ ᱪᱟᱦᱟᱣ ᱠᱟᱛᱮ ᱦᱚᱸ ᱵᱷᱟᱹᱵᱤᱭᱮᱫ ᱛᱟᱦᱮᱱᱤᱧ ᱱᱩᱭ ᱥᱮᱴᱮᱨᱚᱜ ᱢᱟᱲᱟᱝ ᱨᱮ ᱩᱴᱷᱟᱹᱣ ᱤᱧ, ᱵᱚᱥ ᱜᱮ ᱯᱟᱨᱚᱢᱮᱱᱟ᱾ ᱛᱚ ᱛᱮᱦᱮᱧ ᱫᱚ ᱱᱟᱦᱟᱜ ᱜᱚᱴᱟ ᱧᱤᱫᱟᱹ ᱫᱟᱬᱟ᱾ ᱵᱚᱥ ᱥᱴᱮᱱᱰ ᱨᱮ ᱢᱟᱲᱟᱝ ᱠᱷᱚᱱ ᱜᱮᱢ ᱛᱤᱸᱜᱩ ᱞᱮᱱᱟ, ᱮᱱᱛᱮ ᱨᱮᱦᱚᱸ ᱵᱚᱥ ᱯᱟᱨᱚᱢ ᱟᱠᱟᱱᱟ᱾ ᱦᱳᱭ, ᱱᱩᱭᱮ ᱥᱮᱴᱮᱨ ᱞᱮᱱᱠᱷᱟᱱ ᱵᱚᱥ ᱵᱟᱭ ᱥᱮᱴᱮᱨ ᱞᱮᱱᱟ᱾ ᱥᱳ, ᱱᱤᱛᱚᱜ ᱱᱟᱦᱟᱜ ᱵᱟᱝᱨᱤᱯᱚᱥᱤ ᱞᱮ ᱥᱮᱱᱚᱜᱼᱟ᱾ ᱴᱟᱭᱤᱢ ᱦᱩᱭᱩᱜ ᱠᱟᱱᱟ 12:30, ᱢᱚᱛᱞᱚᱵ 12:30 ᱵᱟᱡᱟᱣ ᱮᱱᱟ ᱱᱟᱦᱟᱜ᱾ ᱥᱳ, ᱫᱮᱞᱟ ᱵᱚᱱ ᱵᱟᱝᱨᱤᱯᱚᱥᱤ ᱵᱚᱱ ᱥᱮᱱ ᱞᱮᱱ ᱜᱮ, ᱛᱮᱦᱮᱧ ᱫᱚ ᱱᱟᱭᱤᱴ ᱵᱞᱚᱜᱤᱝ ᱟᱵᱚᱱ᱾ ᱟᱨ ᱫᱤᱯᱚᱠ ᱵᱮᱥᱨᱟ, ᱫᱤᱯᱚᱠ ᱠᱮ ᱵᱮᱥᱨᱟ, ᱢᱚᱛᱞᱚᱵ ᱯᱟᱨᱴ 2, ᱰᱩᱯᱞᱤᱠᱮᱴ ᱵᱮᱥᱨᱟ ᱱᱚᱰᱮ ᱢᱮᱱᱟᱭᱟ ᱱᱟᱦᱟᱜ᱾ ᱩᱱᱤ ᱦᱚᱸ ᱱᱟᱦᱟᱜ ᱥᱮᱱᱚᱜ ᱠᱟᱱᱟ᱾ ᱟᱨ ᱠᱚᱨᱚᱱ ᱱᱟᱦᱟᱜ ᱛᱟᱭᱚᱢ ᱨᱮ ᱥᱠᱩᱴᱤ ᱱᱚᱰᱮ ᱛᱟᱭ ᱱᱟᱦᱟᱜ ᱞᱮ ᱫᱚᱦᱚᱭᱮᱫᱼᱟ ᱥᱮᱞ ᱛᱟᱠᱚ ᱚᱲᱟᱜ ᱨᱮ, ᱟᱨ ᱱᱚᱰᱮ ᱠᱷᱚᱱ ᱱᱟᱦᱟᱜ ᱞᱮ ᱚᱰᱚᱠᱚᱜᱼᱟ᱾ ᱜᱳ᱾ ᱮᱠᱪᱩᱭᱮᱞᱤ ᱱᱤᱛᱚᱝ ᱫᱚ ᱪᱟ ᱧᱩ ᱞᱮ ᱦᱮᱡ ᱟᱠᱟᱱᱟ᱾ ᱪᱟ ᱧᱩ ᱫᱚ ᱵᱟᱝᱟ, ᱵᱟᱝᱨᱤᱯᱚᱥᱤ ᱞᱮ ᱥᱮᱱᱚᱜ ᱠᱟᱱᱟ, ᱵᱟᱴ ᱦᱚᱨ ᱨᱮ ᱱᱚᱰᱮ ᱡᱚᱛᱚ ᱫᱤᱱ ᱜᱮ ᱪᱟ ᱞᱮ ᱧᱩᱭ ᱛᱟᱦᱮᱸᱫ, ᱟᱨ ᱛᱮᱦᱮᱧ ᱦᱚᱸ ᱪᱟ ᱧᱩ ᱞᱮ ᱦᱮᱡ ᱟᱠᱟᱱᱟ᱾ ᱪᱟ ᱧᱩ ᱥᱴᱚᱯ ᱞᱮ ᱤᱫᱤ ᱟᱠᱟᱫᱼᱟ ᱱᱟᱦᱟᱜ, ᱦᱮᱡ ᱟᱠᱟᱱᱟ ᱫᱚᱞᱮ ᱵᱟᱝᱟ᱾ ᱟᱨ ᱱᱚᱰᱮ ᱵᱮᱥ ᱪᱟ ᱧᱟᱢᱚᱜᱼᱟ, ᱱᱚᱣᱟ ᱫᱚ ᱠᱩᱪᱟᱹᱭ ᱪᱮ ᱪᱮᱫ ᱠᱚ ᱢᱮᱛᱟᱜᱟᱜᱼᱟ? ᱦᱚᱸ, ᱠᱩᱪᱟᱹᱭ, ᱠᱩᱪᱟᱹᱭ, 24 ᱜᱷᱚᱱᱴᱟ ᱠᱷᱩᱞᱟ᱾ ᱱᱚᱰᱮ ᱜᱮ ᱦᱟᱹᱠᱩᱧ ᱠᱩᱢᱵᱽᱲᱩᱭᱮᱫ ᱠᱚ ᱛᱟᱦᱮᱱᱟ, ᱩᱭᱦᱟᱹᱨ ᱟᱠᱟᱫ ᱯᱮ, ᱚᱠᱚᱭ ᱵᱞᱚᱜ ᱯᱮ ᱧᱮᱞ ᱟᱠᱟᱫ? 24 ᱜᱷᱚᱱᱴᱟ ᱵᱞᱚᱜ᱾ 24 ᱟᱣᱟᱨᱥ ᱵᱞᱚᱜ, ᱡᱟᱦᱟᱸ ᱴᱷᱮᱱ ᱦᱟᱹᱠᱩᱧ ᱠᱩᱢᱵᱽᱲᱩᱭᱮᱫ ᱛᱟᱦᱮᱱᱟ, ᱱᱚᱰᱮ ᱨᱮ ᱱᱚᱛᱮ ᱨᱮ ᱦᱟᱹᱠᱩᱧ ᱠᱩᱢᱵᱽᱲᱩ ᱠᱚ ᱛᱟᱦᱮᱸᱫ᱾ ᱜᱟᱹᱰᱤ ᱠᱷᱟᱨᱟᱯ ᱞᱮᱱᱟ ᱛᱟᱞᱮ, ᱚᱱᱟ ᱚᱠᱟᱭᱮᱱᱟ, ᱩᱫᱷᱟᱹᱨ ᱛᱮ ᱥᱩᱱᱩᱢ ᱠᱚᱭ ᱠᱚᱭᱮᱫ ᱠᱚ ᱛᱟᱦᱮᱸᱫ ᱠᱚᱨᱚᱱ᱾ ᱚᱱᱟ ᱵᱞᱚᱜ ᱚᱠᱚᱭ ᱵᱟᱯᱮ ᱧᱮᱞ ᱟᱠᱟᱫ, ᱥᱮᱱ ᱠᱟᱛᱮ ᱱᱟᱜ ᱧᱮᱞ ᱯᱮ, 24 ᱟᱣᱟᱨᱥ ᱵᱞᱚᱜ ᱤᱱ ᱵᱟᱨᱤᱯᱟᱫᱟ᱾ ᱟᱹᱰᱤ ᱢᱚᱡᱟ ᱦᱩᱭᱱᱟ᱾ ᱰᱤᱥᱠᱨᱤᱯᱥᱚᱱ ᱨᱮ᱾ ᱦᱮᱸ, ᱵᱩᱰᱷᱤ ᱟᱭᱳ ᱠᱚᱭᱚᱜ ᱠᱟᱜᱼᱟ, ᱢᱟᱥᱮ᱾ ᱵᱚᱲᱦᱤᱭᱟ ᱟᱥᱩᱪᱷᱤ ᱵᱷᱟᱭ ᱯᱷᱳᱴᱳ᱾ ᱮᱠᱪᱩᱭᱮᱞ ᱨᱮ ᱯᱨᱳᱜᱨᱟᱢ ᱧᱮᱞ ᱞᱮ ᱦᱮᱡ ᱞᱮᱱᱟ ᱧᱤᱫᱟᱹ, ᱯᱨᱳᱜᱨᱟᱢ ᱞᱮ ᱧᱮᱞ ᱠᱮᱜᱼᱟ ᱟᱨ ᱡᱚᱛᱚ ᱦᱚᱲ ᱥᱟᱞᱟᱜ ᱧᱟᱯᱟᱢ ᱦᱩᱭᱮᱱᱟ᱾ ᱚᱠᱚᱭ ᱠᱚ ᱦᱮᱡ ᱞᱮᱱᱟ ᱠᱚ ᱞᱟᱹᱭ ᱟᱯᱮ, ᱢᱚᱝᱜᱚᱞ ᱰᱚᱞᱤ, ᱠᱤᱝ ᱵᱷᱟᱭ, ᱚᱧᱡᱚᱞᱤ ᱥᱚᱨᱫᱟᱨ ᱟᱨ ᱨᱟᱡᱮᱥ ᱫᱟ, ᱩᱨᱢᱤᱞᱟ, ᱟᱨ ᱚᱠᱚᱭ, ᱯᱚᱨᱟᱭᱱᱤ ᱥᱚᱨᱮᱱ, ᱩᱫᱚᱭ ᱦᱟᱸᱥᱫᱟ ᱫᱟᱫᱟ ᱟᱨ ᱱᱤᱨᱢᱚᱞᱟ ᱫᱤ ᱟᱨ ᱥᱤᱝᱜᱟᱨ ᱚᱠᱚᱭ ᱠᱚᱪᱚ ᱠᱚ ᱦᱮᱡ ᱞᱮᱱᱟ, ᱧᱮᱞ ᱟᱠᱟᱫ ᱠᱚᱣᱟᱹᱧ, ᱵᱟᱴ ᱩᱱᱟᱹᱜ ᱧᱩᱛᱩᱢ ᱵᱟᱹᱧ ᱩᱭᱦᱟᱹᱨ ᱟᱠᱟᱫᱼᱟ᱾ ᱟᱨ ᱪᱮᱫ, ᱡᱚᱛᱚ ᱦᱚᱲ ᱵᱮᱥ ᱜᱮ ᱯᱨᱳᱜᱨᱟᱢ ᱧᱮᱞ ᱠᱮᱜᱼᱟ ᱞᱮ ᱟᱨ ᱮᱱᱡᱚᱭ ᱠᱮᱜᱼᱟ ᱞᱮ᱾ ᱛᱟᱨᱯᱚᱨᱮ ᱱᱤᱛᱚᱜ ᱨᱩᱣᱟᱹᱲ ᱠᱟᱱ ᱛᱟᱦᱮᱸᱫ ᱞᱮ ᱟᱨ ᱱᱚᱛᱮᱱᱟᱜ ᱱᱚᱣᱟ ᱵᱷᱤᱭᱩᱧ ᱧᱮᱞ ᱠᱮᱜᱼᱟ ᱠᱤ ᱛᱤᱱᱟᱹᱜ ᱪᱚᱨᱚᱠᱟ᱾ ᱛᱚ ᱟᱬᱜᱚᱭᱮᱱᱟᱞᱮ ᱜᱟᱹᱰᱤ ᱠᱷᱚᱱ, ᱩᱨᱢᱤᱞᱟ ᱜᱟᱹᱰᱤ ᱨᱮ ᱦᱮᱱᱟᱭ ᱜᱮᱭᱟ ᱱᱟᱦᱟᱜ, ᱱᱩᱠᱩ ᱫᱚ ᱚᱱᱛᱮ ᱠᱷᱚᱱ ᱯᱷᱳᱴᱳ ᱠᱚ ᱠᱞᱤᱠ ᱮᱜᱼᱟ᱾ ᱩᱨᱢᱤᱞᱟ ᱱᱚᱰᱮ ᱯᱷᱳᱱ ᱛᱮ ᱨᱚᱯᱚᱲ ᱠᱟᱱᱟᱭ, ᱞᱟᱸᱜᱟ ᱟᱠᱟᱱᱟᱭ ᱛᱚ ᱩᱱᱤ ᱯᱷᱳᱱ ᱛᱮ ᱨᱚᱯᱚᱲ ᱠᱟᱱᱟᱭ᱾ ᱟᱨ ᱱᱩᱠᱤᱱ ᱱᱚᱰᱮ ᱯᱷᱳᱴᱳ ᱥᱩᱴ ᱮᱜᱼᱟ ᱠᱤᱱ, ᱟᱹᱰᱤ ᱱᱟᱯᱟᱭ ᱞᱳᱠᱮᱥᱚᱱ ᱢᱮᱱᱟᱜᱼᱟ᱾ ᱛᱚ ᱱᱚᱣᱟ ᱜᱮ ᱱᱟᱦᱟᱜ, ᱟᱨ ᱱᱚᱣᱟ ᱵᱷᱤᱰᱤᱭᱳ ᱫᱚ ᱱᱚᱰᱮ ᱜᱮ ᱱᱟᱦᱟᱜ ᱵᱚᱱ ᱮᱱᱰᱟ᱾ ᱥᱳ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱱᱚᱰᱮ ᱠᱷᱚᱱ ᱱᱟᱦᱟᱜ ᱟᱨ ᱢᱤᱫᱴᱟᱝ ᱵᱞᱚᱜ ᱱᱟᱦᱟᱜ ᱤᱧ ᱥᱴᱟᱨᱴ ᱮᱜᱼᱟ, ᱛᱚ ᱚᱱᱟ ᱱᱟᱦᱟᱜ ᱮᱱᱡᱚᱭ ᱯᱮ᱾